ᱟᱹᱞᱤᱧᱟᱜ ᱪᱮᱱᱮᱞ ᱨᱮ ᱟᱯᱮ ᱠᱚ ᱞᱟᱹᱜᱤᱫ ᱥᱟᱹᱜᱩᱱ ᱫᱟᱨᱟᱢ᱾ ᱤᱧ ᱜᱮ ᱱᱟᱱᱟ ᱟᱞᱟ ᱥᱚᱨᱮᱱ᱾ ᱟᱨ ᱛᱮᱦᱮᱧ ᱫᱚᱵᱚᱱ ᱧᱮᱞ ᱞᱟᱹᱜᱤᱫ ᱢᱤᱨᱩᱰᱤ ᱥᱤᱛᱟᱨᱟᱢᱯᱩᱨ ᱨᱮ ᱦᱩᱭᱩᱜ ᱞᱟᱹᱜᱤᱫ᱾ ᱛᱚ ᱥᱟᱯᱲᱟᱣ ᱵᱟᱲᱟ ᱦᱩᱭᱱᱟ, ᱱᱚᱛᱮ ᱨᱮ ᱢᱮᱱᱟᱭᱟ ᱟᱞᱮ ᱚᱲᱟᱜ ᱨᱤᱱᱤᱡ ᱦᱤᱨᱳᱭᱤᱱ᱾ ᱛᱚ ᱱᱤᱛᱚᱜ ᱚᱰᱚᱠᱚᱜ ᱞᱟᱹᱜᱤᱫ ᱞᱮ, ᱵᱤᱴᱤ ᱨᱟᱜᱮᱜᱼᱟᱭ᱾ ᱴᱷᱤᱠ ᱜᱮᱭᱟ, ᱛᱚᱵᱮ ᱧᱟᱯᱟᱢ ᱵᱚᱱ ᱴᱟᱺᱰᱤ ᱨᱮᱜᱮ᱾ ᱯᱷᱟᱭᱱᱟᱞᱤ ᱱᱤᱛᱚᱜ ᱫᱚ ᱡᱟᱦᱟᱸ ᱨᱮ ᱯᱨᱳᱜᱨᱟᱢ ᱦᱩᱭᱩᱜ ᱞᱟᱹᱜᱤᱫ ᱚᱸᱰᱮ ᱞᱮ ᱥᱮᱴᱮᱨ ᱮᱱᱟ᱾ ᱛᱚ ᱟᱜᱮ ᱨᱮᱱᱟᱜ ᱵᱷᱤᱭᱩ ᱱᱟᱦᱟᱜ ᱱᱤᱛᱚᱜ ᱤᱧ ᱫᱮᱠᱷᱟᱣ ᱟᱯᱮᱭᱟ᱾ सॉरी। और इसके बाद हम सम्मानित कर रहे हैं, ये है और बहुत खा रहे हैं, प्रियो जी, मोटा हो जाएंगे कल। उपढोकन लग नहीं रहा। और साथ ही साथ एक मान पत्र भी हम सम्मानित करना चाहेंगे। ᱛᱚ ᱟᱹᱞᱤᱧ ᱥᱟᱶᱛᱮ ᱢᱮᱱᱟᱭᱟ हाय हाय, सबको जोहार। यहाँ आके बहुत अच्छा लग रहा है। तो आइए आप लोग भी जल्दी, अगर घर में है तो जल्दी जल्दी आइए। ᱴᱷᱤᱠ ᱜᱮᱭᱟ ᱛᱚ᱾ ᱟᱹᱞᱤᱧ ᱥᱟᱶᱛᱮ ᱢᱮᱱᱟᱭᱟ ᱟᱥᱤᱥ᱾ ᱡᱚᱦᱟᱨ ᱜᱮ᱾ ᱛᱚ ᱱᱚᱰᱮ ᱧᱟᱯᱟᱢ ᱦᱩᱭᱱᱟ᱾ हो गया, हो गया, हो गया, ᱡᱚᱦᱟᱨ ᱜᱮ ᱵᱚᱞᱮ᱾ ᱛᱚ ᱱᱚᱰᱮ ᱯᱨᱳᱜᱨᱟᱢ ᱨᱮ ᱟᱹᱞᱤᱧ ᱧᱟᱯᱟᱢ ᱮᱱᱟᱞᱤᱧ ᱥᱚᱛᱭᱚᱢ ᱡᱤ ᱥᱟᱞᱟᱜ᱾ ᱛᱚ ᱡᱟᱦᱟᱱᱟᱜ ᱞᱟᱹᱭ ᱵᱤᱱ ᱟᱹᱵᱤᱱ᱾ ᱦᱮᱞᱳ ᱜᱟᱭᱥ, ᱥᱟᱱᱟᱢ ᱠᱚᱜᱮ ᱡᱚᱦᱟᱨ᱾ ᱤᱧ ᱜᱮ ᱥᱚᱛᱭᱚᱢ, ᱟᱨ ᱛᱮᱦᱮᱧ ᱱᱟᱱᱟ ᱡᱤ ᱥᱟᱞᱟᱜ ᱱᱚᱰᱮ ᱧᱟᱯᱟᱢ ᱦᱩᱭᱱᱟ᱾ ᱟᱨ ᱱᱚᱣᱟ ᱟᱵᱚ ᱱᱮᱰᱟ ᱥᱚᱦᱨᱟᱭ ᱦᱩᱭᱩᱜ ᱠᱟᱱᱟ ᱟᱵᱚ ᱥᱤᱛᱟᱨᱟᱢᱯᱩᱨ ᱨᱮ᱾ ᱟᱹᱰᱤ ᱟᱭᱢᱟ ᱟᱨᱴᱤᱥᱴ ᱠᱚᱠᱚ ᱦᱮᱡ ᱟᱠᱟᱱᱟ, ᱚᱱᱟ ᱥᱟᱞᱟᱜ ᱛᱮ ᱤᱧ ᱦᱚᱸᱧ ᱦᱮᱡ ᱟᱠᱟᱱᱟ, ᱟᱨ ᱢᱮᱰᱟᱢ ᱛᱟᱹᱠᱤᱱ ᱦᱚᱸᱠᱤᱱ ᱦᱮᱡ ᱟᱠᱟᱱᱟ᱾ ᱟᱹᱰᱤ ᱨᱟᱹᱥᱠᱟᱹ, ᱟᱹᱰᱤ ᱡᱳᱨ ᱞᱮ ᱮᱱᱡᱚᱭ ᱠᱟᱜᱼᱟ᱾ ᱱᱤᱛᱚᱜ ᱴᱟᱭᱤᱢ ᱥᱟᱰᱮ ᱠᱟᱱᱟ ᱥᱩᱵᱮ ᱠᱟ 4 ᱵᱟᱡᱮ, ᱮᱱ ᱨᱮᱦᱚᱸ ᱯᱩᱨᱟᱹ ᱟᱹᱰᱤ ᱡᱳᱥ ᱛᱮᱠᱤᱱ ᱵᱞᱚᱜᱤᱝ ᱠᱤᱱ ᱪᱷᱩᱴᱟᱹᱣ ᱠᱟᱱᱟ ᱟᱨ ᱟᱞᱮ ᱦᱚᱸ ᱯᱩᱨᱟᱹ ᱟᱹᱰᱤ ᱡᱳᱥ ᱛᱮ ᱱᱟᱦᱟᱜ ᱥᱴᱮᱡᱽ ᱦᱚᱸᱞᱮ ᱯᱩᱨᱟᱹ ᱟᱹᱰᱤ ᱡᱳᱨ ᱞᱮ ᱯᱩᱨᱟᱹ ᱥᱮᱸᱜᱮᱞ ᱟᱜᱽ ᱞᱟᱜᱟᱣ ᱫᱮ ᱮᱠᱫᱚᱢ᱾ ᱛᱚ ᱟᱭᱢᱟ ᱜᱟᱱ ᱱᱚᱜᱼᱚ ᱱᱚᱝᱠᱟ ᱜᱮ ᱱᱟᱦᱟᱜ ᱟᱹᱠᱤᱱᱟᱜ ᱵᱞᱚᱜ ᱱᱟᱦᱟᱜ, ᱱᱚᱣᱟ ᱯᱩᱨᱟᱹ ᱵᱷᱤᱰᱤᱭᱳ ᱧᱮᱞ ᱵᱮᱱ ᱱᱟᱦᱟᱜ, ᱡᱚᱛᱚ ᱦᱚᱲ ᱧᱮᱞ ᱯᱮ ᱱᱟᱦᱟᱜ ᱟᱨ ᱱᱤᱦᱟᱹᱛᱤ ᱟᱹᱠᱤᱱᱟᱜ ᱪᱮᱱᱮᱞ ᱥᱟᱵᱥᱠᱨᱟᱭᱤᱵ ᱠᱟᱜ ᱯᱮ ᱟᱨ ᱱᱤᱦᱟᱹᱛᱤ ᱠᱚᱢᱮᱱᱴ ᱦᱚᱸ ᱮᱢ ᱛᱟᱵᱚᱱ ᱯᱮ᱾ ᱥᱟᱱᱟᱢ ᱠᱚ ᱡᱚᱦᱟᱨ᱾ ᱱᱚᱰᱮ ᱟᱹᱰᱤ ᱜᱟᱱ ᱡᱟᱹᱥᱛᱤ ᱜᱮ ᱧᱟᱢ ᱠᱮᱫ ᱠᱚᱣᱟᱹᱧ ᱡᱟᱦᱟᱸ ᱞᱮᱠᱟ᱾ ᱡᱚᱦᱟᱨ᱾ ᱩᱱᱟᱹᱜ ᱥᱚᱠᱛᱚᱧ ᱩᱢᱩᱜ ᱠᱟᱱᱟ᱾ ᱪᱮᱫ ᱞᱮᱠᱟ ᱯᱮ ᱵᱩᱡᱷᱟᱹᱣᱮᱫᱼᱟ? ᱨᱮᱭᱟᱲ ᱨᱮ ᱯᱩᱨᱟᱹ ᱮᱠᱫᱚᱢ ᱥᱩᱠᱟᱹᱲ ᱪᱟᱵᱟ ᱟᱠᱟᱱᱟᱞᱮ ᱨᱮᱭᱟᱲ ᱛᱮ, ᱨᱮᱭᱟᱲ ᱨᱮ ᱯᱨᱳᱜᱨᱟᱢ ᱯᱨᱳᱜᱨᱟᱢ ᱛᱮ᱾ गला आपको कैसा लगा? अभी हम लोग हैं, रुको, सीतारामपुर। यहाँ पे हम लोग का आदिम ट्रस्ट की तरफ से अभी हम लोग का दिसुम सोहराय था, तो अभी हम लोग यहाँ पे परफॉर्मेंस वगैरह दिए, बहुत मज़ा आया, बहुत ज़्यादा इन्जॉय किए, मेरा फर्स्ट टाइम था। और अभी ᱜᱮ ᱛᱮᱦᱮᱧ ᱢᱟᱱᱮ ᱯᱨᱳᱜᱨᱟᱢ ᱛᱟᱦᱮᱸ ᱠᱟᱱᱟ ᱟᱹᱫᱤᱢ ᱴᱨᱟᱥᱴ ᱠᱷᱚᱱ, ᱚᱸᱰᱮ ᱯᱨᱳᱜᱨᱟᱢ ᱵᱟᱠᱷᱨᱟ ᱜᱮ ᱦᱮᱡ ᱞᱮᱱᱟᱞᱮ ᱡᱮᱛᱮ᱾ ᱟᱨ ᱯᱨᱳᱜᱨᱟᱢ ᱠᱟᱛᱮ ᱫᱩᱲᱩᱵ ᱟᱠᱟᱱᱟᱹᱧ᱾ ᱟᱨ ᱪᱮᱫ ᱢᱮᱱᱟᱹᱧ, ᱤᱧ ᱱᱚᱰᱮ ᱟᱹᱰᱤ ᱨᱮᱭᱟᱲ ᱫᱚ ᱵᱟᱝ, ᱟᱹᱰᱤ ᱫᱩᱠ ᱨᱮ ᱫᱩᱲᱩᱵ ᱟᱠᱟᱱᱟᱹᱧ, ᱪᱮᱫᱟᱜ ᱥᱮ ᱰᱟᱱᱥ ᱪᱟᱞᱟᱣ ᱞᱤᱧ ᱥᱮ ᱡᱟᱦᱟᱸ ᱞᱮᱠᱟ, ᱚᱸᱰᱮ ᱤᱧᱟᱹᱜ ᱥᱮᱱᱰᱮᱞ ᱛᱩᱫ ᱠᱟᱛᱮ ᱚᱸᱰᱮ ᱠᱷᱚᱱ ᱤᱧᱟᱹᱜ ᱥᱮᱱᱰᱮᱞ ᱜᱮ ᱠᱩᱢᱵᱽᱲᱩ ᱠᱮᱫ ᱛᱤᱧᱟ ᱠᱚ᱾ ᱟᱫᱚ ᱚᱱᱟ ᱪᱤᱠᱟᱹ ᱥᱮ ᱤᱧ ᱢᱟᱱᱮ ᱚᱠᱟ ᱥᱮᱫ ᱦᱚᱸ ᱵᱟᱹᱧ ᱫᱟᱬᱟ ᱫᱟᱲᱮᱭᱟᱫᱟ, ᱱᱚᱰᱮ ᱫᱩᱲᱩᱵ ᱟᱨ ᱫᱩᱲᱩᱵ ᱨᱮᱜᱮ ᱢᱤᱱᱟᱹᱧᱟ᱾ ᱚᱱᱟ ᱪᱤᱠᱟᱹ ᱟᱯᱥᱮᱴ ᱢᱤᱱᱟᱹᱧᱟ᱾ ᱟᱨ ᱥᱟᱹᱜᱩᱱ ᱥᱮᱛᱟᱜ ᱡᱚᱛᱚ ᱦᱚᱲ᱾ ᱱᱤᱛᱚᱜ ᱦᱚᱸ ᱧᱮᱞ ᱫᱟᱲᱮᱭᱟᱜᱼᱟ ᱯᱮ, ᱵᱞᱚᱜ ᱢᱟᱯᱮ ᱧᱮᱞ ᱠᱮᱭᱟ, ᱟᱨ ᱵᱟᱨ ᱪᱩᱞᱩᱝ ᱠᱟᱛᱷᱟ ᱢᱮᱱ ᱥᱟᱱᱟ ᱞᱮᱫ ᱞᱤᱧᱟ, ᱛᱟᱦᱞᱮ ᱟᱹᱞᱤᱧ ᱢᱮᱱᱮᱜᱼᱟ ᱞᱤᱧ᱾ ᱦᱚᱞᱟ ᱡᱟᱦᱟᱸ ᱞᱮᱠᱟ ᱟᱹᱞᱤᱧ ᱞᱤᱧ ᱪᱟᱞᱟᱣ ᱞᱮᱱᱟ, ᱛᱟᱦᱞᱮ ᱡᱮᱛᱮ ᱥᱮᱞᱤᱵᱨᱤᱴᱤ ᱠᱚ ᱦᱮᱡ ᱥᱮᱴᱮᱨ ᱞᱮᱱᱟ, ᱞᱟᱜᱽᱵᱷᱟᱜᱽ ᱡᱮᱛᱮ ᱜᱮ᱾ ᱠᱤᱪᱷᱩ ᱠᱤᱪᱷᱩ ᱥᱮᱞᱤᱵᱨᱤᱴᱤ ᱵᱟᱠᱚ ᱦᱮᱡ ᱥᱮᱴᱮᱨ ᱞᱮᱱᱟ, ᱟᱵᱚ ᱥᱟᱱᱛᱟᱲᱤ ᱤᱱᱰᱟᱥᱴᱨᱤ ᱨᱤᱱᱤᱡ ᱥᱴᱟᱨ ᱠᱚ᱾ ᱛᱟᱦᱞᱮ ᱟᱹᱞᱤᱧ ᱥᱟᱢᱟᱝ ᱨᱮ, ᱟᱹᱞᱤᱧ ᱥᱩᱨ ᱨᱮ ᱦᱟᱸᱰᱮ ᱮᱠ ᱡᱟᱱᱮ ᱢᱟᱱᱮ ᱟᱨ ᱥᱚᱠᱛᱚ ᱢᱳᱥᱴ ᱤᱢᱯᱚᱨᱴᱮᱱᱴ ᱥᱴᱟᱨ ᱚᱧᱡᱚᱞᱤ ᱥᱚᱨᱫᱟᱨ ᱟᱵᱚ ᱛᱟᱞᱟᱨᱮ ᱦᱟᱸᱰᱮ ᱵᱟᱝ ᱥᱮᱴᱮᱨ ᱛᱟᱦᱮᱸ ᱞᱮᱱᱟᱭ᱾ ᱛᱚ ᱟᱹᱞᱤᱧ ᱴᱷᱮᱱ ᱱᱚᱣᱟ ᱟᱨᱫᱟᱥ ᱛᱟᱦᱮᱸ ᱞᱮᱱᱟ ᱡᱮ ᱟᱹᱫᱤᱢ ᱴᱨᱟᱥᱴ ᱥᱮᱫ ᱞᱟᱹᱜᱤᱫ ᱠᱤ ᱟᱡ ᱪᱮᱫᱟᱜ ᱵᱟᱭ ᱦᱮᱡ ᱥᱮᱴᱮᱨ ᱞᱮᱱᱟ, ᱠᱤᱭᱩᱸᱠᱤ ᱟᱹᱞᱤᱧ ᱟᱡ ᱠᱮ ᱫᱚᱢᱮ ᱠᱚᱞ ᱵᱟᱲᱟ ᱞᱮᱫᱮᱭᱟᱞᱤᱧ, ᱢᱚᱜᱚᱨ ᱠᱤᱱᱛᱩ ᱪᱮᱫ ᱨᱮᱥᱯᱚᱱᱥ ᱵᱟᱹᱞᱤᱧ ᱧᱟᱢ ᱠᱮᱜᱼᱟ, ᱠᱤᱭᱩᱸᱠᱤ ᱟᱹᱞᱤᱧᱟᱜ ᱢᱚᱱᱮ ᱨᱮ ᱱᱚᱝᱠᱟ ᱵᱩᱡᱷᱟᱹᱜ ᱠᱟᱱᱟ ᱡᱮ ᱡᱟᱦᱟᱱᱟᱜ ᱛᱚ ᱦᱩᱭ ᱵᱟᱝ ᱦᱩᱭ ᱟᱠᱟᱱᱟ, ᱡᱮ ᱟᱡ ᱵᱟᱭ ᱦᱮᱡ ᱥᱮᱴᱮᱨ ᱞᱮᱱᱟ, ᱵᱟᱝᱠᱷᱟᱱ ᱟᱨ ᱟᱡ ᱪᱮᱫ ᱨᱮᱥᱯᱚᱱᱥ ᱵᱟᱭ ᱮᱢ ᱞᱮᱜᱼᱟ᱾ ᱛᱚ ᱟᱯᱮ ᱴᱷᱮᱱ ᱦᱚᱸ ᱱᱮᱦᱚᱨ ᱢᱮᱱᱟᱜᱼᱟ ᱠᱤ ᱟᱡ ᱠᱮ ᱥᱟᱣᱟᱞ ᱵᱮ ᱠᱤ ᱪᱮᱫᱟᱜ ᱵᱟᱭ ᱦᱮᱡ ᱥᱮᱴᱮᱨ ᱞᱮᱱᱟ᱾ ᱛᱟᱦᱞᱮ ᱟᱹᱞᱤᱧ ᱴᱷᱮᱱ ᱱᱚᱣᱟ ᱜᱮ ᱞᱟᱥᱴ ᱠᱚᱥᱪᱮᱱ ᱛᱟᱦᱮᱸ ᱞᱮᱱᱟ᱾ ᱥᱟᱱᱟᱢ ᱠᱚ ᱡᱚᱦᱟᱨ᱾